ᱴᱷᱤᱠ ᱜᱮᱭᱟ, ᱵᱷᱟᱹᱜᱤ ᱜᱮ, ᱟᱹᱰᱤ ᱵᱷᱟᱹᱜᱤ᱾ ᱵᱟᱢ ᱱᱤᱥᱟᱹ ᱞᱮᱱ ᱫᱚ? ᱵᱟᱢ ᱵᱩᱞ ᱞᱮᱱ ᱫᱚ? ᱵᱟᱹᱭ ᱵᱟᱹᱭ ᱛᱮ ᱪᱚᱲᱦᱟᱜ ᱠᱟᱱᱟ᱾ ᱵᱟᱹᱭ ᱵᱟᱹᱭ ᱛᱮ ᱪᱚᱲᱦᱟᱜ ᱠᱟᱱᱟ᱾ ᱛᱤᱱᱟᱹᱜ ᱜᱤᱞᱟᱹᱥᱮᱢ ᱧᱩ ᱠᱮᱜᱼᱟ? ᱦᱮᱸ, ᱵᱟᱨ ᱜᱤᱞᱟᱹᱥ᱾ ᱵᱟᱨ ᱜᱤᱞᱟᱹᱥ ᱜᱮ? ᱵᱟᱨ ᱜᱤᱞᱟᱹᱥ ᱛᱮᱜᱮᱢ ᱵᱩᱞ ᱜᱚᱫ ᱮᱱᱟ? ᱦᱳᱭ᱾ ᱦᱮᱸ? ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ᱾ ᱤᱧ ᱦᱚᱸ ᱱᱟᱯᱟᱭ ᱨᱮᱜᱮ ᱢᱤᱱᱟᱹᱧᱟ᱾ ᱠᱷᱟᱹᱞᱤ ᱠᱷᱩᱜ ᱢᱟᱸᱫᱟ ᱛᱮᱫ ᱜᱮ ᱱᱟᱦᱟᱜ ᱵᱟᱭ ᱪᱟᱵᱟᱜ ᱠᱟᱱᱟ, ᱵᱟᱠᱷᱟᱱ ᱫᱚ ᱤᱧ ᱦᱚᱸ ᱯᱩᱨᱟᱹ ᱱᱟᱯᱟᱭ ᱴᱷᱤᱠ ᱴᱷᱟᱠ ᱨᱮᱜᱮ ᱢᱤᱱᱟᱹᱧᱟ᱾ ᱟᱨ ᱛᱮᱦᱮᱧ ᱫᱚ ᱱᱟᱦᱟᱜ ᱢᱚᱝᱜᱚᱞᱵᱟᱨ ᱠᱟᱱᱟ᱾ ᱟᱨ ᱠᱷᱮᱛ ᱫᱚ ᱱᱟᱦᱟᱜ ᱦᱚᱞᱟ ᱥᱳᱢᱵᱟᱨ ᱟᱹᱭᱩᱵ ᱞᱮ ᱟᱹᱜᱩ ᱟᱠᱟᱫᱼᱟ᱾ ᱛᱮᱦᱮᱧ ᱫᱚ ᱢᱚᱝᱜᱚᱞᱵᱟᱨ ᱠᱟᱱᱟ᱾ ᱟᱨ ᱛᱮᱦᱮᱧ ᱫᱚ ᱱᱟᱦᱟᱜ ᱰᱩᱸᱵᱩᱜ ᱯᱤᱴᱷᱟᱹ ᱦᱟᱺᱰᱤ ᱠᱚᱜᱮ ᱧᱟᱢᱚᱜᱼᱟ ᱛᱮᱦᱮᱧ ᱫᱚ᱾ ᱟᱨ ᱱᱮᱣᱛᱟ ᱢᱟ ᱱᱟᱦᱟᱜ ᱱᱮᱣᱛᱟ ᱞᱮᱫ ᱯᱮᱜᱮ ᱚᱱᱟ ᱵᱷᱤᱰᱤᱭᱳ ᱢᱟᱫᱽᱫᱷᱚᱢ ᱛᱮᱜᱮ, ᱟᱫᱚ ᱵᱟᱯᱮ ᱦᱮᱡ ᱞᱮᱱᱟ ᱛᱮᱦᱮᱧ ᱰᱩᱸᱵᱩᱜ ᱯᱤᱴᱷᱟᱹ ᱦᱟᱺᱰᱤ ᱧᱩ ᱠᱚᱢᱟ᱾ ᱟᱫᱚ ᱱᱤᱛᱚᱜ ᱥᱮᱛᱟᱜ ᱴᱟᱭᱤᱢ ᱱᱟᱦᱟᱜ 8 ᱵᱟᱡᱮ ᱦᱩᱭᱩᱜ ᱠᱟᱱᱟ᱾ ᱟᱨ ᱰᱩᱸᱵᱩᱜ ᱯᱤᱴᱷᱟᱹ ᱠᱚᱫᱚ ᱱᱟᱦᱟᱜ ᱪᱚᱸᱫᱟ ᱟᱠᱟᱫᱼᱟᱭ ᱟᱭᱳ᱾ ᱟᱨ ᱤᱥᱤᱱ ᱦᱩᱭᱩᱜ ᱠᱟᱱᱟ ᱱᱟᱦᱟᱜ, ᱟᱹᱣᱨᱤ ᱤᱥᱤᱱᱚᱜᱼᱟ᱾ ᱟᱨ ᱦᱚᱞᱟ ᱱᱟᱦᱟᱜ ᱡᱟᱹᱨᱤ ᱴᱟᱺᱰᱤ ᱵᱚᱞ ᱮᱱᱮᱡ ᱥᱮᱱ ᱦᱩᱭ ᱞᱮᱱᱟ ᱪᱮ, ᱮᱱᱠᱷᱟᱱ ᱵᱷᱤᱰᱤᱭᱳ ᱦᱚᱞᱟ ᱠᱚᱢᱟ ᱵᱟᱹᱧ ᱵᱮᱱᱟᱣ ᱜᱚᱫ ᱫᱟᱲᱮᱭᱟᱫᱼᱟ᱾ ᱟᱨ ᱡᱟᱹᱨᱤ ᱴᱟᱺᱰᱤ ᱢᱟ ᱱᱟᱦᱟᱜ ᱟᱞᱮ ᱢᱟ ᱥᱮᱠᱮᱱᱰ ᱨᱟᱣᱩᱱᱰ ᱨᱮ ᱯᱞᱟᱱᱴᱤᱠ ᱛᱮ ᱱᱟᱦᱟᱜ ᱞᱮ ᱦᱟᱨᱟᱭᱮᱱᱟ᱾ ᱟᱨ ᱛᱮᱦᱮᱧ ᱫᱚ ᱱᱟᱦᱟᱜ ᱡᱟᱹᱨᱤ ᱴᱟᱺᱰᱤ ᱫᱚ ᱛᱮᱦᱮᱧ ᱫᱚᱧ ᱵᱟᱝᱟᱜ ᱠᱟᱱᱟ, ᱛᱮᱦᱮᱧ ᱫᱚ ᱚᱲᱟᱜ ᱨᱮᱜᱮ ᱱᱟᱦᱟᱜ ᱤᱧ ᱛᱟᱦᱮᱱᱟ ᱛᱮᱦᱮᱧ ᱫᱚ᱾ ᱟᱨ ᱰᱩᱸᱵᱩᱜ ᱯᱤᱴᱷᱟᱹ ᱟᱭᱳ ᱪᱚᱸᱫᱟ ᱟᱠᱟᱫᱼᱟ, ᱟᱨ ᱰᱩᱸᱵᱩᱜ ᱯᱤᱴᱷᱟᱹ ᱵᱚᱱ ᱧᱮᱞᱟ ᱪᱮᱫ ᱞᱮᱠᱟ ᱰᱩᱸᱵᱩᱜ ᱯᱤᱴᱷᱟᱹᱭ ᱪᱚᱸᱫᱟ ᱟᱠᱟᱫᱼᱟ, ᱛᱤᱱᱟᱹᱜ ᱥᱤᱵᱤᱞ ᱧᱮᱞᱚᱜ ᱠᱟᱱᱟ᱾ ᱟᱨ ᱞᱟᱴᱠᱟ ᱡᱚᱠᱷᱟᱜ ᱫᱚ ᱱᱟᱦᱟᱜ ᱰᱩᱸᱵᱩᱜ ᱯᱤᱴᱷᱟᱹ ᱠᱷᱮᱛ ᱟᱹᱜᱩ ᱡᱚᱠᱷᱟᱜ ᱫᱚ ᱤᱧ ᱫᱚ ᱟᱹᱰᱤ ᱥᱚᱠᱛᱚᱧ ᱨᱟᱹᱥᱠᱟᱹᱜ ᱛᱟᱦᱮᱸᱫ᱾ ᱰᱩᱸᱵᱩᱜ ᱯᱤᱴᱷᱟᱹ ᱡᱚᱢ ᱧᱟᱢᱚᱜᱼᱟ ᱪᱮ, ᱟᱨ ᱰᱩᱸᱵᱩᱜ ᱯᱤᱴᱷᱟᱹ ᱵᱚᱨᱥᱚ ᱨᱮ ᱢᱤᱫ ᱫᱷᱟᱣ ᱧᱟᱢᱚᱜᱼᱟ ᱰᱩᱸᱵᱩᱜ ᱯᱤᱴᱷᱟᱹ᱾ ᱟᱨ ᱪᱚᱸᱫᱟ ᱟᱠᱟᱫᱼᱟ ᱠᱚ ᱰᱩᱸᱵᱩᱜ ᱯᱤᱴᱷᱟᱹ, ᱟᱹᱣᱨᱤ ᱤᱥᱤᱱᱚᱜᱼᱟ ᱱᱟᱦᱟᱜ᱾ ᱟᱨ ᱧᱮᱞ ᱧᱚᱜᱟᱵᱚ ᱰᱩᱸᱵᱩᱜ ᱯᱤᱴᱷᱟᱹ ᱪᱮᱫ ᱞᱮᱠᱟ᱾ ᱟᱨ ᱛᱮᱦᱮᱧ ᱫᱚ ᱱᱟᱦᱟᱜ ᱦᱟᱺᱰᱤ ᱠᱚ ᱫᱚᱦᱚ ᱟᱠᱟᱫᱼᱟᱭ ᱟᱭᱳ, ᱟᱨ ᱦᱟᱺᱰᱤ ᱧᱩ ᱠᱚ ᱱᱟᱦᱟᱜ ᱱᱮᱣᱛᱟ ᱧᱚᱜ ᱦᱩᱭ ᱟᱠᱟᱱᱟ᱾ ᱟᱫᱚ ᱦᱟᱺᱰᱤ ᱧᱩ ᱠᱚ ᱱᱟᱦᱟᱜ ᱠᱚ ᱦᱤᱡᱩᱜᱼᱟ, ᱟᱫᱚ ᱟᱹᱣᱨᱤ ᱠᱚ ᱦᱤᱡᱩᱜᱼᱟ ᱦᱟᱺᱰᱤ ᱧᱩ ᱠᱚ᱾ ᱟᱨ ᱰᱩᱸᱵᱩᱜ ᱯᱤᱴᱷᱟᱹ ᱱᱟᱦᱟᱜ ᱪᱚᱸᱫᱟ ᱦᱩᱭ ᱟᱠᱟᱱᱟ ᱱᱚᱜᱼᱚᱭ ᱛᱟᱨᱟᱝ᱾ ᱱᱚᱜᱼᱚᱭ ᱱᱚᱣᱟ ᱰᱮᱠᱪᱤ ᱨᱮ, ᱞᱟᱹᱴᱩ ᱠᱚᱡ ᱰᱮᱠᱪᱤ ᱨᱮ, ᱟᱨ ᱱᱚᱜᱼᱚᱭ ᱛᱟᱨᱟᱝ ᱱᱟᱦᱟᱜ ᱰᱩᱸᱵᱩᱜ ᱯᱤᱴᱷᱟᱹ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱰᱩᱸᱵᱩᱜ ᱯᱤᱴᱷᱟᱹ ᱡᱚᱢ ᱫᱚ ᱱᱟᱦᱟᱜ ᱵᱚᱨᱥᱚ ᱨᱮ ᱢᱤᱫ ᱫᱷᱟᱣ ᱜᱮ ᱧᱟᱢᱚᱜᱼᱟ, ᱠᱷᱮᱛ ᱟᱹᱜᱩ ᱡᱚᱠᱷᱟᱜ ᱜᱮ᱾ ᱱᱚᱣᱟ ᱢᱤᱫ ᱞᱮᱛᱟᱲ ᱫᱚ ᱵᱟᱭ ᱧᱟᱢᱚᱜᱼᱟ᱾ ᱟᱨ ᱤᱥᱤᱱ ᱦᱩᱭᱩᱜ ᱪᱮᱛᱟᱱ ᱨᱮ ᱱᱟᱦᱟᱜ ᱢᱮᱱᱟᱜᱼᱟ, ᱟᱹᱣᱨᱤ ᱤᱥᱤᱱᱚᱜᱼᱟ᱾ ᱟᱨ ᱤᱧ ᱟᱭᱳ ᱫᱚ ᱦᱟᱹᱱᱤ ᱵᱟᱲᱜᱮ ᱥᱮᱫ ᱨᱮ ᱡᱚᱜ ᱡᱚᱜ ᱠᱟᱱᱟᱭ᱾ ᱵᱟᱲᱟ ᱦᱩᱭ ᱠᱮᱜᱼᱟᱢ? ᱟᱨ ᱰᱩᱸᱵᱩᱜ ᱯᱤᱴᱷᱟᱹ ᱤᱥᱤᱱᱚᱜ ᱠᱟᱱᱟ ᱢᱟ, ᱵᱟᱠᱷᱟᱱ ᱢᱟ ᱤᱭᱟᱹ ᱦᱚᱪᱚᱭᱟᱢ᱾ ᱦᱮᱸ? ᱤᱧ ᱚᱪᱚᱜ ᱟᱠᱟᱜ ᱟᱹᱧ, ᱫᱮᱠᱷᱟ ᱧᱚᱜ ᱟᱠᱚ ᱠᱟᱱᱟ, ᱫᱮᱠᱷᱟ ᱧᱚᱜ ᱠᱮᱜ ᱟᱹᱧ᱾ ᱦᱮᱸ? ᱦᱟᱯᱮ ᱟᱹᱣᱨᱤ ᱠᱚ ᱦᱤᱡᱩᱜᱼᱟ, ᱰᱩᱸᱵᱩᱜ ᱯᱤᱴᱷᱟᱹ ᱠᱚ ᱵᱟᱭ ᱤᱥᱤᱱ ᱟᱠᱟᱱ ᱫᱚ᱾ ᱤᱥᱤᱱ ᱱᱟ ᱪᱮ ᱟᱹᱣᱨᱤᱭᱟ? ᱦᱳᱭ, ᱢᱟ ᱛᱚᱵᱮ ᱤᱥᱤᱱ ᱠᱟᱛᱮ ᱟᱬᱜᱚᱭ ᱢᱮ, ᱡᱚᱢ ᱦᱩᱭᱩᱜᱼᱟ ᱞᱚᱜᱚᱱ ᱫᱷᱟᱨᱟ᱾ ᱟᱹᱣᱨᱤ ᱤᱥᱤᱱᱚᱜᱼᱟ ᱪᱮ? ᱤᱥᱤᱱ ᱧᱚᱜ ᱦᱩᱭ ᱦᱚᱪᱚᱜ ᱢᱮ ᱵᱮᱥ ᱴᱷᱤᱠ᱾ ᱟᱨ ᱵᱟᱵᱟ ᱫᱚ ᱚᱠᱟᱛᱮ ᱥᱮᱱ ᱮᱱᱟ? ᱦᱚᱸ, ᱦᱚᱸ᱾ ᱟᱨ ᱤᱧ ᱵᱟᱵᱟ ᱫᱚ ᱱᱟᱦᱟᱜ ᱮ ᱥᱮᱱ ᱟᱠᱟᱱᱟ ᱟᱹᱛᱩ ᱨᱮ ᱱᱟᱦᱟᱜ, ᱢᱟᱱᱮ ᱠᱷᱮᱛ ᱞᱮ ᱟᱹᱜᱩ ᱟᱠᱟᱫ ᱪᱮ, ᱟᱨ ᱠᱷᱮᱛ ᱟᱹᱜᱩ ᱫᱚᱥᱟᱨ ᱦᱤᱞᱳᱜ ᱢᱟ ᱢᱟᱱᱮ ᱟᱹᱛᱩ ᱨᱮ ᱞᱟᱹᱭ ᱧᱚᱜ ᱦᱩᱭᱩᱜ ᱜᱮᱭᱟ ᱡᱮ ᱠᱷᱮᱛ ᱞᱮ ᱟᱹᱜᱩ ᱟᱠᱟᱫ ᱫᱚᱞᱮ, ᱦᱟᱺᱰᱤ ᱧᱩ ᱠᱚ ᱰᱩᱢᱵᱩᱜ ᱯᱤᱴᱷᱟᱹ ᱡᱚᱢ ᱠᱚ ᱦᱤᱡᱩᱜ ᱯᱮ ᱢᱮᱱᱛᱮ᱾ ᱟᱫᱚ ᱤᱧ ᱵᱟᱵᱟ ᱫᱚ ᱱᱟᱦᱟᱜ ᱥᱮᱱ ᱟᱠᱟᱱᱟ, ᱚᱲᱟᱜ ᱨᱮ ᱵᱟᱹᱪᱩᱜ ᱮᱭᱟ᱾ ᱤᱧ ᱟᱭᱳ ᱫᱚ ᱱᱟᱦᱟᱜ ᱩᱱᱤ ᱯᱮ ᱧᱮᱞ ᱠᱮᱫᱮᱭᱟ, ᱠᱷᱮᱛ ᱟᱹᱜᱩ ᱦᱤᱞᱳᱜ ᱢᱟ ᱱᱟᱦᱟᱜ ᱠᱚ ᱚᱞ ᱧᱚᱜ ᱜᱮᱭᱟ᱾ ᱮᱱᱠᱷᱟᱱ ᱱᱚᱣᱟ ᱫᱚ ᱠᱩᱞᱦᱤ ᱥᱮᱫ ᱨᱮᱞᱮ ᱚᱞ ᱧᱚᱜ ᱟᱠᱟᱫᱼᱟ᱾ ᱱᱚᱜᱼᱚᱭ ᱱᱟᱦᱟᱜ ᱤᱧ ᱟᱭᱳ ᱱᱚᱣᱟ ᱫᱚᱭ ᱵᱮᱱᱟᱣ ᱟᱠᱟᱫᱼᱟ, ᱟᱹᱰᱤ ᱪᱮᱦᱨᱟ ᱧᱮᱞᱚᱜ ᱠᱟᱱᱟ᱾ ᱟᱨ ᱚᱲᱟᱜ ᱥᱮᱫ ᱨᱮᱦᱚᱸ ᱱᱟᱦᱟᱜ ᱵᱮᱱᱟᱣ ᱟᱠᱟᱫᱼᱟ, ᱚᱲᱟᱜ ᱥᱮᱫ ᱨᱮᱦᱚᱸ ᱪᱮᱫ ᱞᱮᱠᱟᱭ ᱵᱮᱱᱟᱣ ᱟᱠᱟᱫᱼᱟ ᱫᱮᱠᱷᱟᱣ ᱧᱚᱜ ᱟᱯᱮᱭᱟᱹᱧ᱾ ᱟᱨ ᱱᱮᱜᱼᱮ ᱱᱚᱰᱮ ᱦᱚᱸ ᱱᱟᱦᱟᱜ ᱮ ᱵᱮᱱᱟᱣ ᱟᱠᱟᱫᱼᱟ ᱚᱱᱮ᱾ ᱟᱨ ᱱᱚᱜᱼᱚ ᱱᱚᱝᱠᱟ ᱟᱹᱰᱤ ᱪᱮᱦᱨᱟ ᱵᱮᱱᱟᱣ ᱟᱠᱟᱫᱼᱟ ᱱᱟᱦᱟᱜ, ᱚᱞ ᱟᱠᱟᱫᱼᱟᱭ᱾ ᱟᱨ ᱠᱷᱮᱛ ᱟᱹᱜᱩ ᱦᱤᱞᱳᱜ ᱢᱟ ᱱᱟᱦᱟᱜ ᱱᱚᱣᱟ ᱢᱟ ᱱᱤᱦᱟᱹᱛ ᱜᱮᱠᱚ ᱚᱞ ᱧᱚᱜ ᱜᱮᱭᱟ᱾ ᱟᱨ ᱛᱮᱦᱮᱧ ᱫᱚ ᱱᱟᱦᱟᱜ ᱟᱹᱰᱤ ᱪᱮᱦᱨᱟ ᱥᱤᱛᱩᱝ ᱟᱠᱟᱫᱼᱟ, ᱛᱮᱦᱮᱧ ᱫᱚ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱦᱚᱞᱟ ᱢᱟᱦᱟᱸᱫᱮᱨ ᱫᱚ ᱰᱩᱸᱰᱨᱩᱜ ᱰᱩᱸᱰᱨᱩᱜ ᱥᱤᱛᱩᱝ, ᱨᱤᱢᱤᱞ ᱨᱤᱢᱤᱞ ᱥᱤᱛᱩᱝ ᱞᱟᱜ ᱛᱟᱦᱮᱸᱫ, ᱨᱟᱵᱟᱝ ᱫᱷᱟᱨᱟ ᱜᱮ ᱵᱩᱡᱷᱟᱹᱜ ᱠᱟᱱᱟ ᱛᱟᱦᱮᱸᱫ᱾ ᱟᱨ ᱛᱮᱦᱮᱧ ᱫᱚ ᱟᱹᱰᱤ ᱪᱮᱦᱨᱟ ᱥᱤᱛᱩᱝ ᱟᱠᱟᱫᱼᱟᱭ, ᱯᱷᱩᱨᱪᱟᱹ ᱜᱮ, ᱨᱤᱢᱤᱞ ᱠᱚᱦᱚᱸ ᱵᱟᱹᱪᱩᱜᱼᱟ ᱥᱮᱨᱢᱟ ᱨᱮ᱾ ᱟᱨ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱛᱮᱦᱮᱧ ᱫᱚ ᱱᱟᱦᱟᱜ ᱟᱬᱜᱟᱛ ᱨᱮ ᱩᱢ ᱦᱩᱭᱩᱜᱼᱟ ᱱᱟᱦᱟᱜ᱾ ᱟᱨ ᱦᱚᱞᱟ ᱫᱚ ᱵᱟᱹᱧ ᱩᱢ ᱞᱮᱱᱟ, ᱦᱚᱞᱟ ᱫᱚ ᱪᱮᱫᱟᱜ ᱥᱮ ᱟᱬᱜᱟᱛ ᱨᱮᱜᱮ ᱵᱚᱞ ᱮᱱᱮᱡ ᱤᱧ ᱥᱮᱱ ᱞᱮᱱᱟ, ᱡᱟᱹᱨᱤ ᱴᱟᱺᱰᱤ ᱵᱚᱞ ᱮᱱᱮᱡ, ᱮᱱᱠᱷᱟᱱ ᱵᱟᱹᱧ ᱩᱢ ᱫᱟᱲᱮᱭᱟᱫᱼᱟ᱾ ᱟᱨ ᱮᱸᱰᱮ ᱦᱚᱸ ᱟᱦᱟᱨ ᱛᱟᱦᱮᱸ ᱞᱮᱱ ᱜᱮᱭᱟ, ᱩᱢ ᱠᱚᱜ ᱜᱤᱭᱟᱹᱧ ᱦᱩᱱᱟᱹᱝ᱾ ᱟᱫᱚ ᱤᱧ ᱢᱟ ᱚᱱᱮ ᱚᱱᱠᱟ ᱠᱷᱩᱜ ᱢᱟᱸᱫᱟ ᱛᱤᱧ ᱢᱮᱱᱟᱜ ᱧᱚᱜᱼᱟ ᱪᱮ, ᱮᱱᱠᱷᱟᱱ ᱚᱱᱟ ᱠᱚᱨᱮᱧ ᱩᱢᱩᱜ ᱠᱷᱟᱱ ᱟᱨᱦᱚᱸ ᱛᱟᱹᱦᱩ ᱠᱷᱩᱜ ᱢᱟᱸᱫᱟ ᱠᱚ ᱧᱟᱢᱤᱧᱟ᱾ ᱚᱱᱟ ᱦᱤᱥᱟᱹᱵ ᱛᱮ ᱱᱟᱦᱟᱜ ᱡᱟᱹᱨᱤ ᱴᱟᱺᱰᱤ ᱥᱮᱱ ᱡᱚᱠᱷᱟᱡ ᱫᱚ ᱦᱚᱞᱟ ᱫᱚ ᱵᱟᱹᱧ ᱩᱢ ᱞᱮᱱᱟ, ᱟᱫᱚ ᱛᱮᱦᱮᱧ ᱫᱚ ᱟᱬᱜᱟᱛ ᱫᱷᱟᱨᱟ ᱨᱮ ᱩᱢ ᱦᱩᱭᱩᱜᱼᱟ᱾ ᱟᱨ ᱱᱤᱛᱚᱜ ᱫᱚ ᱱᱟᱦᱟᱜ ᱰᱩᱸᱵᱩᱜ ᱯᱤᱴᱷᱟᱹ ᱡᱚᱢ ᱧᱚᱜ ᱦᱩᱭᱩᱜᱼᱟ᱾ ᱱᱤᱛᱚᱜ ᱫᱚ ᱤᱧ ᱟᱭᱳ ᱟᱹᱜᱩᱣᱟᱫᱤᱧᱟ ᱰᱩᱸᱵᱩᱜ ᱯᱤᱴᱷᱟᱹ, ᱟᱨ ᱱᱚᱜᱼᱚᱭ ᱱᱟᱦᱟᱜ ᱤᱥᱤᱱ ᱮᱱᱟ ᱰᱩᱸᱵᱩᱜ ᱯᱤᱴᱷᱟᱹ ᱦᱚᱸ᱾ ᱟᱨ ᱱᱤᱛᱚᱜ ᱡᱚᱢ ᱧᱚᱜ ᱦᱩᱭᱩᱜᱼᱟ ᱰᱩᱸᱵᱩᱜ ᱯᱤᱴᱷᱟᱹ᱾ ᱟᱨ ᱟᱹᱰᱤ ᱫᱤᱱ ᱯᱚᱨᱮ ᱱᱟᱦᱟᱜ ᱡᱚᱢ ᱦᱩᱭᱩᱜ ᱠᱟᱱᱟ ᱰᱩᱸᱵᱩᱜ ᱯᱤᱴᱷᱟᱹ᱾ ᱢᱟᱲᱟᱝ ᱫᱷᱟᱣ ᱠᱷᱮᱛ ᱟᱹᱜᱩ ᱡᱚᱠᱷᱚᱱ ᱢᱟ ᱵᱟᱹᱧ ᱛᱟᱦᱮᱸ ᱞᱮᱱᱟ᱾ ᱟᱨ ᱟᱹᱰᱤ ᱪᱮᱦᱨᱟ ᱤᱧ ᱟᱭᱳ ᱟᱨ ᱤᱧ ᱠᱷᱚᱱᱟᱜ ᱦᱩᱰᱤᱧ ᱠᱤᱱ ᱵᱮᱱᱟᱣ ᱠᱟᱜᱼᱟ᱾ ᱟᱨ ᱱᱚᱣᱟ ᱰᱩᱸᱵᱩᱜ ᱯᱤᱴᱷᱟᱹ ᱵᱷᱤᱛᱟᱹᱨ ᱨᱮ ᱱᱚᱰᱤᱭᱟᱹ ᱠᱚᱞᱮ ᱞᱟᱜᱟᱣ ᱧᱚᱜ ᱟᱠᱟᱫ ᱠᱟᱹᱴᱤᱡ, ᱚᱱᱟ ᱵᱟᱭ ᱧᱮᱞ ᱴᱷᱤᱠᱟᱹᱜ ᱠᱟᱱᱟ᱾ ᱟᱹᱰᱤ ᱪᱮᱦᱨᱟ ᱥᱤᱵᱤᱞ ᱜᱮ ᱵᱩᱡᱷᱟᱹᱜ ᱠᱟᱱᱟ᱾ ᱟᱨ ᱟᱯᱮ ᱥᱮᱫ ᱠᱚᱫᱚ ᱠᱷᱮᱛ ᱠᱚᱯᱮ ᱟᱹᱜᱩ ᱠᱮᱜᱼᱟ ᱪᱮ ᱵᱟᱝᱟ, ᱞᱟᱹᱭ ᱯᱮ ᱱᱟᱦᱟᱜ᱾ ᱟᱨ ᱟᱞᱮ ᱢᱟ ᱱᱟᱦᱟᱜ ᱟᱹᱰᱤ ᱟᱬᱜᱟᱛ ᱨᱮᱞᱮ ᱟᱹᱜᱩ ᱠᱮᱜᱼᱟ ᱠᱷᱮᱛ᱾ ᱯᱤᱴᱷᱟᱹ ᱠᱚᱦᱚᱸ ᱡᱚᱢ ᱵᱟᱲᱟ ᱦᱩᱭᱱᱟ ᱱᱤᱛᱚᱜ ᱫᱚ᱾ ᱟᱨ ᱡᱚᱢ ᱵᱟᱲᱟ ᱠᱟᱛᱮᱫ ᱱᱤᱛᱚᱜ ᱫᱚ ᱱᱟᱦᱟᱜ ᱫᱟᱠᱟ ᱵᱟᱹᱧ ᱡᱚᱢᱟ, ᱰᱟᱭᱨᱮᱠᱴ ᱢᱟᱡᱟᱱ ᱫᱟᱠᱟ ᱩᱛᱟᱹᱨᱤᱧ ᱡᱚᱢᱟ᱾ ᱟᱹᱰᱤ ᱥᱚᱠᱛᱚ ᱰᱩᱸᱵᱩᱜ ᱯᱤᱴᱷᱟᱹᱧ ᱡᱚᱢ ᱠᱮᱜᱼᱟ, ᱡᱚᱢ ᱵᱤ ᱩᱛᱟᱹᱨ ᱮᱱᱟᱹᱧ᱾ ᱟᱨ ᱛᱮᱦᱮᱧ ᱧᱤᱫᱟᱹ ᱫᱚ ᱡᱟᱦᱟᱱᱟᱜ ᱫᱚ ᱡᱟᱦᱟᱱᱟᱜ ᱜᱮ, ᱟᱹᱰᱤ ᱟᱨᱟᱢ ᱜᱤᱛᱤᱡ ᱦᱩᱭ ᱞᱮᱱᱟ ᱛᱮᱦᱮᱧ ᱫᱚ᱾ ᱟᱨ ᱪᱮᱫ ᱞᱮᱠᱟ ᱟᱨᱟᱢ ᱜᱤᱛᱤᱡ ᱞᱮᱱᱟ, ᱧᱮᱞ ᱫᱮᱠᱷᱟᱣ ᱧᱚᱜ ᱟᱯᱮ ᱠᱟᱱᱟ᱾ ᱟᱨ ᱱᱚᱜᱼᱚᱭ ᱱᱟᱦᱟᱜ ᱤᱧᱟᱹᱜ ᱨᱩᱢ ᱨᱮᱜᱮᱧ ᱜᱤᱛᱤᱡ ᱟᱠᱟᱱᱟ, ᱟᱨ ᱤᱧᱟᱹᱜ ᱟᱴᱮᱫ ᱱᱟᱦᱟᱜ ᱱᱚᱜᱼᱚᱭ᱾ ᱟᱨ ᱛᱮᱦᱮᱧ ᱧᱤᱫᱟᱹ ᱤᱧ ᱟᱭᱳ ᱵᱩᱥᱩᱵ ᱮ ᱞᱟᱜᱟᱣ ᱟᱹᱫᱤᱧᱟ, ᱚᱱᱟᱛᱮ ᱱᱟᱦᱟᱜ ᱟᱨᱟᱢᱤᱧ ᱜᱤᱛᱤᱡ ᱟᱠᱟᱱᱟ ᱛᱮᱦᱮᱧ ᱫᱚ᱾ ᱟᱨ ᱢᱤᱫ ᱡᱟᱹᱯᱤᱫ ᱨᱤᱧ ᱥᱮᱛᱟᱜ ᱩᱛᱟᱹᱨ ᱠᱮᱫᱼᱟ, ᱯᱩᱨᱟᱹ ᱵᱩᱥᱩᱵ ᱮ ᱞᱟᱜᱟᱣ ᱠᱟᱛᱮᱫ, ᱵᱩᱥᱩᱵ ᱮ ᱞᱟᱜᱟᱣ ᱠᱮᱫ ᱫᱚ ᱟᱴᱮᱫ ᱨᱮ, ᱮᱱᱠᱷᱟᱱ ᱧᱤᱫᱟᱹ ᱡᱟᱹᱯᱤᱫ ᱦᱚᱸ ᱟᱹᱰᱤ ᱟᱨᱟᱢᱤᱧ ᱡᱟᱹᱯᱤᱫ ᱠᱮᱫᱼᱟ, ᱪᱮ ᱨᱟᱵᱟᱝ ᱦᱚᱸ ᱵᱟᱭ ᱨᱟᱵᱟᱝ ᱞᱤᱫᱤᱧᱟ᱾ ᱢᱤᱫ ᱡᱟᱹᱯᱤᱫ ᱨᱤᱧ ᱥᱮᱛᱟᱜ ᱠᱟᱱᱟ᱾ ᱟᱨ ᱱᱤᱛᱚᱜ ᱫᱚ ᱱᱟᱦᱟᱜ ᱮᱠᱞᱟ ᱦᱚᱸ ᱮᱠᱞᱟ ᱦᱚᱲ ᱠᱟᱹᱱᱟᱹᱧ ᱪᱮ, ᱮᱠᱞᱟ ᱜᱤᱧ ᱜᱤᱛᱤᱡ ᱵᱟᱲᱟᱜ ᱠᱟᱱᱟ᱾ ᱡᱟᱦᱟᱸ ᱛᱤᱥ ᱵᱟᱹᱦᱩ ᱠᱚ ᱱᱟᱦᱟᱜ ᱟᱹᱜᱩ ᱦᱩᱭᱩᱜ ᱠᱷᱟᱱ ᱫᱚ ᱯᱚᱞᱚᱝ ᱠᱚᱜᱮ ᱦᱟᱛᱟᱣ ᱦᱩᱭᱩᱜᱼᱟ, ᱵᱟᱠᱷᱟᱱ ᱱᱚᱣᱟ ᱯᱟᱨᱠᱚᱢ ᱨᱮᱫᱚ ᱛᱷᱩᱲᱤᱢ ᱥᱟᱵᱼᱟ᱾ ᱟᱨ ᱱᱚᱜᱼᱚᱭ ᱱᱚᱝᱠᱟ ᱱᱟᱦᱟᱜ ᱤᱧᱟᱹᱜ ᱨᱩᱢ ᱢᱟ᱾ ᱟᱨ ᱪᱮᱫ ᱞᱮᱠᱟ, ᱦᱟᱺᱰᱤᱢ ᱧᱩ ᱵᱷᱟᱜᱟᱭᱮᱱᱟ? ᱦᱳᱭ, ᱧᱩ ᱵᱷᱟᱜᱟᱭᱮᱱᱟ᱾ ᱟᱨ ᱨᱟᱹᱜᱤ ᱜᱮᱭᱟ ᱪᱮ ᱵᱟᱝ? ᱴᱷᱤᱠ ᱜᱮᱭᱟ, ᱨᱟᱹᱜᱤ ᱜᱮᱭᱟ᱾ ᱦᱮᱸ? ᱟᱹᱰᱤ ᱨᱟᱹᱜᱤ᱾ ᱟᱨ ᱵᱟᱢ ᱱᱤᱥᱟᱹ ᱞᱮᱱ ᱫᱚ? ᱵᱟᱢ ᱵᱩᱞ ᱞᱮᱱ ᱫᱚ? ᱵᱟᱹᱭ ᱵᱟᱹᱭ ᱛᱮ ᱪᱚᱲᱦᱟᱜ ᱠᱟᱱᱟ᱾ ᱵᱟᱹᱭ ᱵᱟᱹᱭ ᱛᱮ ᱪᱚᱲᱦᱟᱜ ᱠᱟᱱᱟ᱾ ᱚ ᱦᱚᱸ, ᱟᱨ ᱛᱮᱦᱮᱧ ᱫᱚ ᱚᱠᱟ ᱥᱮᱫ ᱮᱢ ᱯᱨᱳᱜᱨᱟᱢ ᱟᱠᱟᱫᱼᱟ? ᱡᱟᱹᱨᱤ ᱜᱮ ᱱᱟᱦᱟᱜ᱾ ᱟᱨ ᱛᱤᱱ ᱨᱮ ᱟᱫᱚ? ᱱᱤᱛᱚᱜ ᱤᱧ ᱥᱟᱯᱲᱟᱣ ᱠᱟᱱᱟ᱾ ᱚ ᱦᱚᱸ᱾ ᱱᱚᱰᱮ ᱠᱷᱚᱱ ᱪᱟᱞᱟᱜ ᱠᱷᱟᱱ ᱥᱟᱯᱲᱟᱣ᱾ ᱟᱪᱪᱷᱟ, ᱴᱷᱤᱠ ᱜᱮᱭᱟ, ᱛᱚᱵᱮ ᱫᱟᱬᱟ ᱵᱟᱲᱟ ᱟᱹᱜᱩᱭ ᱯᱮ᱾ ᱟᱞᱮ ᱢᱟ ᱦᱚᱞᱟ ᱞᱮ ᱫᱟᱬᱟ ᱵᱟᱲᱟ ᱟᱹᱜᱩ ᱠᱮᱜᱼᱟ᱾ ᱦᱳᱭ, ᱟᱞᱮ ᱢᱤᱫ ᱫᱷᱟᱣ ᱛᱮ᱾ ᱦᱳᱭ, ᱦᱚᱞᱟ ᱞᱮ ᱦᱮᱨᱟᱣ ᱜᱚᱫ ᱱᱟ ᱟᱞᱮ ᱢᱟ᱾ ᱛᱮᱦᱮᱧ ᱟᱨ ᱢᱤᱫᱴᱟᱝ ᱪᱮᱫ ᱢᱮᱱᱟᱜ ᱛᱟᱯᱮ? ᱛᱮᱦᱮᱧ ᱵᱟᱝ ᱵᱟᱹᱪᱩᱜᱼᱟ, ᱦᱮᱨᱟᱣ ᱪᱮᱫ, ᱢᱤᱫᱴᱟᱜ ᱜᱮᱞᱮ ᱮᱱᱮᱡ ᱟᱠᱟᱫᱼᱟ᱾ ᱟᱨ ᱛᱮᱦᱮᱧ ᱦᱚᱸ ᱛᱟᱦᱮᱸ ᱞᱮᱱ ᱜᱮ, ᱛᱮᱦᱮᱧ ᱫᱚ ᱵᱟᱝ ᱠᱟᱹᱱᱟᱹᱧ ᱤᱧ ᱫᱚ᱾ ᱚ ᱦᱚᱸ, ᱦᱚᱸ, ᱴᱷᱤᱠ ᱢᱟ᱾ ᱦᱮᱸ ᱵᱟ, ᱦᱟᱺᱰᱤᱢ ᱧᱩ ᱧᱚᱜ ᱞᱟᱜᱼᱟ ᱪᱮ ᱵᱟᱝ? ᱦᱳᱭ, ᱧᱩ ᱦᱩᱭ ᱠᱟᱱᱟ᱾ ᱦᱮᱸ? ᱛᱤᱱᱟᱹᱜ ᱜᱤᱞᱟᱹᱥᱮᱢ ᱧᱩ ᱠᱮᱜᱼᱟ? ᱦᱮᱸ, ᱵᱟᱨ ᱜᱤᱞᱟᱹᱥ᱾ ᱵᱟᱨ ᱜᱤᱞᱟᱹᱥ ᱜᱮ? ᱵᱟᱨ ᱜᱤᱞᱟᱹᱥ ᱛᱮᱜᱮᱢ ᱵᱩᱞ ᱜᱚᱫ ᱮᱱᱟ? ᱦᱳᱭ, ᱟᱫᱚ ᱦᱮᱸ? ᱚᱱᱟ ᱤᱭᱟᱹ ᱠᱟᱱᱟ ᱪᱮ? ᱨᱟᱹᱜᱤ ᱫᱷᱟᱨᱟ ᱧᱚᱜ ᱜᱮᱭᱟ ᱯᱟᱞᱮᱫ᱾ ᱨᱟᱹᱜᱤ ᱫᱷᱟᱨᱟ ᱠᱟᱱᱟ ᱪᱮ? ᱦᱮᱸ, ᱦᱮᱸ᱾ ᱦᱮᱸ᱾ ᱴᱷᱤᱠ ᱜᱮᱭᱟ᱾ ᱵᱟᱵᱟ ᱱᱟᱜ ᱱᱤᱛᱚᱜ ᱴᱮᱨᱮ ᱢᱮᱨᱮ ᱧᱚᱜ ᱠᱟᱱᱟ, ᱵᱩᱞ ᱧᱚᱜ ᱠᱟᱱᱟᱭ ᱠᱚᱢ ᱥᱚᱢ᱾ ᱟᱨ ᱡᱟᱹᱥᱛᱤ ᱠᱚᱫᱚ ᱱᱟᱦᱟᱜ ᱟᱞᱚᱢ ᱧᱩ ᱵᱟᱲᱟᱭᱟ, ᱡᱟᱦᱟᱸ ᱛᱤᱱᱟᱹᱜ ᱮᱢ ᱧᱩ ᱠᱮᱜᱼᱟ ᱤᱱᱟᱹᱜ ᱜᱮ ᱧᱩᱭ ᱢᱮ᱾ ᱵᱟᱝᱜᱮ᱾ ᱦᱳᱭ ᱪᱮ? ᱦᱮᱸ᱾ ᱟᱨ ᱱᱤᱛᱚᱜ ᱫᱚ ᱱᱟᱦᱟᱜ ᱨᱟᱱ ᱠᱤᱨᱤᱧ ᱦᱮᱡ ᱦᱩᱭ ᱟᱠᱟᱱᱟ ᱱᱚᱣᱟ ᱵᱚᱫᱲᱟ᱾ ᱟᱨ ᱟᱞᱮ ᱟᱹᱛᱩ ᱠᱷᱚᱱᱟᱜ ᱢᱟ ᱱᱟᱦᱟᱜ ᱵᱚᱫᱲᱟ ᱢᱟ 1 ᱠᱤᱞᱳᱢᱤᱴᱟᱨ ᱜᱟᱱ ᱜᱮ ᱦᱩᱭᱩᱜᱼᱟ᱾ ᱱᱮᱜᱼᱮ ᱱᱮᱰᱮ ᱜᱮ ᱱᱟᱦᱟᱜ ᱨᱟᱱ ᱠᱚᱧ ᱠᱤᱨᱤᱧ ᱵᱟᱲᱟᱭᱟ ᱤᱧ ᱫᱚ, ᱞᱟᱡ ᱦᱟᱹᱥᱩ ᱵᱚᱦᱚᱜ ᱦᱟᱹᱥᱩ ᱨᱟᱱ ᱠᱚ᱾ ᱟᱫᱚ ᱱᱚᱛᱮ ᱠᱷᱩᱜ ᱢᱟᱸᱫᱟ ᱨᱟᱱ ᱠᱤᱨᱤᱧ ᱧᱚᱜ ᱦᱩᱭᱩᱜᱼᱟ ᱱᱤᱛᱚᱜ ᱫᱚ᱾ ଦିନ ଔଷଧୀୟ କାଶ, କାଶ ସରୁନି। କାଶ ସିରାପ, ଆଣ୍ଠୁ ଗଣ୍ଠି ଖାଇତେ ପଡ଼ିବ, 300 ଭିତରେ ପଡ଼ିବ। ହଁ, ଦିଅ, ଥରେ ତ ନେଇଥିଲି। ହଁ, ଭଲ ହେଇଥିଲା ନା? ଏମିତି ବାଲା ଦେଇଦିଅ, ଯେମିତି ପୁରା ସରିଯିବ, ଆଉ କାଶ ସର୍ଦି ନାଇଁ ହେବ। ଶୁଖିଲା କାଶ ନା? କାଶ ହିଁ ବେଶୀ ହେଉଛି, ସର୍ଦି ସେମିତି ହେଉନି, ସର୍ଦି ଖାଲି ଶୁଖିଲା କାଶ ହିଁ ହେଉଛି ବେଶୀ। ᱮᱵᱮ ᱫᱤᱱ ᱵᱮᱲᱟ ᱠᱤᱪᱷᱤ ᱥᱮᱢᱛᱤ ᱦᱮᱣᱱᱤ᱾ ᱨᱟᱱ ᱠᱤᱨᱤᱧ ᱠᱟᱛᱮ ᱱᱟᱦᱟᱜ ᱱᱤᱛᱚᱜ ᱚᱲᱟᱜ ᱤᱧ ᱦᱮᱡ ᱮᱱᱟ᱾ ᱟᱨ ᱠᱷᱩᱜ ᱢᱟᱸᱫᱟ ᱜᱮ ᱛᱤᱧ ᱱᱟᱦᱟᱜ ᱵᱟᱭ ᱪᱟᱵᱟᱜ ᱠᱟᱱᱟ ᱮᱱᱛᱮᱫ, ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱵᱮᱥ ᱫᱷᱟᱨᱟ ᱢᱮᱛᱟᱭ ᱠᱟᱹᱱᱟᱹᱧ, ᱠᱮᱴᱮᱡ ᱫᱷᱟᱨᱟ ᱨᱟᱱ ᱤᱢᱟᱹᱧ ᱢᱮ, ᱡᱮᱢᱚᱱ ᱪᱟᱵᱟ ᱩᱛᱟᱹᱨᱚᱜ ᱢᱟ ᱠᱷᱩᱜ ᱢᱟᱸᱫᱟ ᱛᱤᱧ᱾ ᱟᱨ ᱢᱟᱲᱟᱝ ᱛᱟᱦᱮᱱ ᱢᱤᱫ ᱫᱷᱟᱣ ᱤᱧ ᱟᱹᱜᱩ ᱞᱮᱫᱼᱟ ᱨᱟᱱ, ᱚᱱᱟ ᱡᱚᱢ ᱠᱮᱜᱼᱟᱹᱧ, ᱠᱚᱢ ᱥᱚᱢ ᱠᱤᱪᱷᱩ ᱪᱟᱵᱟ ᱫᱚ ᱪᱟᱵᱟ ᱧᱚᱜ ᱮᱱ ᱜᱮᱭᱟ᱾ ᱟᱫᱚ ᱤᱱᱟᱹ ᱯᱚᱨᱮ ᱟᱨᱦᱚᱸ ᱨᱟᱱ ᱠᱚᱧ ᱡᱚᱢ ᱪᱟᱵᱟ ᱠᱮᱫ ᱠᱷᱟᱱ ᱟᱨᱦᱚᱸ ᱠᱷᱩᱜ ᱢᱟᱸᱫᱟ ᱟᱨᱦᱚᱸ ᱮᱦᱚᱵ ᱮᱱᱟ᱾ ᱮᱱᱠᱷᱟᱱ ᱥᱤᱧ ᱢᱟᱨᱥᱟᱞ ᱫᱚ ᱱᱟᱦᱟᱜ ᱚᱱᱠᱟ ᱫᱚ ᱵᱟᱹᱧ ᱠᱷᱩᱜᱼᱟ, ᱚᱱᱟ ᱟᱹᱭᱩᱵ ᱵᱮᱲᱟ ᱠᱷᱚᱱᱟᱜ ᱡᱟᱹᱥᱛᱤ ᱫᱚᱧ ᱠᱷᱩᱜᱼᱟ᱾ ᱟᱫᱚ ᱨᱟᱱᱤᱧ ᱠᱤᱨᱤᱧ ᱟᱠᱟᱫ ᱛᱟᱦᱮᱸᱫ 344 ᱴᱟᱠᱟ ᱨᱮᱱᱟᱜ, ᱟᱨ ᱱᱚᱜᱼᱚᱭ ᱱᱚᱣᱟ ᱱᱟᱦᱟᱜ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱥᱤᱨᱟᱯ ᱠᱟᱱᱟ᱾ ᱟᱨ ᱱᱚᱜᱼᱚᱭ ᱱᱟᱦᱟᱜ ᱵᱚᱴᱤᱠᱟ ᱫᱚ ᱱᱟᱦᱟᱜ ᱱᱚᱜᱼᱚᱭ ᱱᱚᱣᱟ ᱮᱢ ᱟᱠᱟᱫᱤᱧᱟ᱾ ᱴᱳᱴᱟᱞ ᱱᱟᱦᱟᱜ 344 ᱴᱟᱠᱟ ᱨᱮᱱᱟᱜ ᱨᱟᱱᱮ ᱮᱢ ᱟᱠᱟᱫᱤᱧᱟ᱾ ᱟᱨ ᱪᱮᱫ ᱪᱤᱠᱟᱹᱜ ᱠᱟᱱᱟ ᱱᱟᱦᱟᱜ, ᱱᱚᱣᱟ ᱡᱚᱢ ᱠᱟᱛᱮᱫ ᱤᱧ ᱵᱮᱥᱚᱜ ᱠᱟᱱᱟ ᱪᱮ ᱵᱟᱝᱟ᱾ ᱟᱨ ᱠᱷᱩᱜ ᱢᱟᱸᱫᱟ ᱜᱮ ᱱᱟᱦᱟᱜ ᱵᱟᱭ ᱪᱟᱵᱟᱜ ᱠᱟᱱᱟ, ᱟᱨ ᱵᱟᱠᱷᱟᱱ ᱢᱟ ᱦᱚᱲᱢᱚ ᱠᱚᱢᱟ ᱡᱚᱛᱚᱣᱟᱜ ᱴᱷᱤᱠ ᱜᱮᱭᱟ᱾ ᱟᱨ ᱢᱟᱸᱫᱟ ᱠᱚᱦᱚᱸ ᱚᱱᱠᱟ ᱫᱚ ᱱᱟᱦᱟᱜ ᱵᱟᱹᱧ ᱢᱟᱸᱫᱟᱜ ᱠᱟᱱᱟ, ᱠᱷᱟᱹᱞᱤ ᱠᱷᱩᱜ ᱜᱮ ᱱᱟᱦᱟᱜ ᱡᱟᱹᱥᱛᱤ ᱫᱚ᱾ ᱟᱫᱚ ᱱᱚᱣᱟ ᱡᱚᱢ ᱠᱟᱛᱮᱫ ᱜᱮ ᱪᱮᱫ ᱞᱮᱠᱟᱜ ᱠᱟᱱᱟ, ᱟᱫᱚ ᱪᱟᱵᱟᱜ ᱢᱟ ᱱᱟᱦᱟᱜ ᱱᱚᱣᱟ ᱡᱚᱢ ᱠᱟᱛᱮᱫ ᱤᱧ ᱢᱮᱱᱮᱫᱼᱟ, ᱪᱟᱵᱟᱜ ᱜᱮᱭᱟ ᱯᱟᱞᱮᱫ ᱱᱟᱦᱟᱜ, ᱚᱱᱠᱟ ᱨᱟᱱᱮ ᱮᱢ ᱟᱠᱟᱫᱤᱧᱟ᱾ ᱟᱨ ᱱᱤᱛᱚᱜ ᱫᱚ ᱱᱟᱦᱟᱜ ᱠᱷᱟᱹᱨᱟᱹᱭ ᱨᱮ ᱢᱤᱱᱟᱹᱧᱟ, ᱱᱤᱛᱚᱜ ᱫᱚ ᱟᱞᱮᱭᱟᱜ ᱠᱷᱟᱹᱨᱟᱹᱭ ᱨᱮ ᱱᱟᱦᱟᱜ᱾ ᱟᱨ ᱠᱷᱮᱛ ᱢᱟ ᱱᱟᱦᱟᱜ ᱦᱚᱞᱟ ᱟᱹᱭᱩᱵ ᱞᱮ ᱟᱹᱜᱩ ᱟᱠᱟᱫᱼᱟ᱾ ᱟᱨ ᱛᱤᱱᱟᱹᱜ ᱜᱟᱱ ᱱᱚᱣᱟ ᱢᱟᱲᱟᱝ ᱵᱷᱤᱰᱤᱭᱳ ᱨᱮ ᱠᱚᱢᱮᱱᱴ ᱞᱟᱜᱼᱟ ᱠᱚ ᱛᱟᱦᱮᱸᱫ ᱡᱮ ᱠᱷᱮᱛ ᱫᱚ ᱟᱯᱮ ᱥᱮᱫ ᱫᱚ ᱪᱮᱫ ᱠᱚ ᱢᱮᱱᱟ᱾ ᱟᱫᱚ ᱠᱷᱮᱛ ᱫᱚ ᱱᱟᱦᱟᱜ ᱦᱩᱲᱩ ᱟᱹᱜᱩ ᱪᱟᱵᱟ ᱯᱚᱨᱮ ᱡᱟᱦᱟᱸ ᱱᱟᱦᱟᱜ ᱢᱩᱪᱟᱹᱫ ᱨᱮ ᱢᱤᱫ ᱥᱟᱵ ᱜᱟᱱ ᱦᱩᱲᱩ ᱱᱟᱦᱟᱜ ᱦᱚᱨᱤᱵᱚᱞ ᱠᱟᱛᱮᱫ ᱠᱚ ᱟᱹᱜᱩᱭᱟ, ᱚᱱᱟ ᱫᱚ ᱱᱟᱦᱟᱜ ᱟᱞᱮ ᱥᱮᱫ ᱫᱚ ᱠᱷᱮᱛ ᱠᱚ ᱢᱮᱱᱟ᱾ ᱟᱨ ᱠᱷᱮᱛ ᱫᱚ ᱱᱟᱦᱟᱜ ᱚᱱᱟ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱚᱱᱟ ᱦᱩᱲᱩ ᱤᱭᱟᱹ ᱥᱮᱫ ᱱᱟᱦᱟᱜ ᱞᱮ ᱫᱚᱦᱚ ᱟᱠᱟᱫᱟ, ᱚᱱᱟ ᱫᱚ ᱟᱞᱮ ᱫᱚ ᱠᱷᱮᱛ ᱞᱮ ᱢᱮᱱᱟ᱾ ᱟᱨ ᱱᱚᱜᱼᱚ ᱱᱚᱝᱠᱟ ᱜᱮ ᱱᱟᱦᱟᱜ ᱟᱞᱮ ᱥᱮᱫ ᱫᱚ ᱠᱷᱮᱛ ᱫᱚ ᱱᱟᱦᱟᱜ ᱠᱚ ᱟᱹᱜᱩᱭᱟ᱾ ᱟᱨ ᱟᱞᱮ ᱢᱟ ᱱᱟᱦᱟᱜ ᱠᱷᱮᱛ ᱢᱟᱞᱮ ᱟᱹᱜᱩ ᱠᱮᱜᱼᱟ, ᱟᱨ ᱟᱯᱮ ᱥᱮᱫ ᱠᱚᱜᱮ ᱱᱟᱦᱟᱜ ᱛᱤᱥ ᱠᱷᱮᱛ ᱠᱚᱯᱮ ᱟᱹᱜᱩᱭᱟ ᱞᱟᱹᱭ ᱯᱮ ᱱᱟᱦᱟᱜ᱾ ᱟᱨ ᱠᱷᱮᱛ ᱫᱚ ᱱᱟᱦᱟᱜ ᱚᱱᱮ ᱟᱨ ᱫᱚᱦᱲᱟᱧ ᱫᱮᱠᱷᱟᱣ ᱧᱚᱜ ᱟᱯᱮ ᱠᱟᱱᱟ᱾ ᱟᱨ ᱱᱤᱛᱚᱜ ᱢᱟ ᱱᱟᱦᱟᱜ ᱟᱞᱮ ᱟᱨ ᱱᱚᱜᱼᱚᱭ ᱱᱚᱣᱟ ᱜᱮ ᱱᱟᱦᱟᱜ ᱟᱞᱮ ᱫᱚ ᱠᱷᱮᱛ ᱟᱹᱜᱩ ᱫᱚ ᱱᱟᱦᱟᱜ ᱞᱮ ᱢᱮᱱᱟ᱾ ᱱᱚᱜᱼᱚᱭ ᱱᱚᱣᱟ ᱜᱮ ᱱᱟᱦᱟᱜ ᱠᱷᱮᱛ ᱫᱚᱞᱮ ᱟᱹᱜᱩ ᱠᱮᱜᱼᱟ ᱦᱚᱞᱟ ᱧᱤᱫᱟᱹ ᱫᱚ᱾ ᱟᱨ ᱴᱷᱤᱠ ᱜᱮᱭᱟ, ᱟᱞᱮ ᱢᱟᱞᱮ ᱟᱹᱜᱩ ᱠᱮᱜᱼᱟ, ᱟᱯᱮ ᱠᱚᱜᱮ ᱛᱤᱥ ᱱᱟᱦᱟᱜ ᱯᱮ ᱟᱹᱜᱩᱭᱟ, ᱦᱟᱺᱰᱤ ᱧᱩ ᱠᱚᱜᱮ ᱱᱟᱦᱟᱜ ᱞᱟᱹᱭ ᱯᱮ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱨᱮᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱚᱱᱮ ᱚᱱᱠᱟ ᱰᱩᱸᱵᱩᱜ ᱯᱤᱴᱷᱟᱹ ᱦᱟᱺᱰᱤ ᱧᱩ ᱠᱚᱢᱟᱧ ᱱᱮᱣᱛᱟ ᱞᱮᱫ ᱯᱮᱜᱮ, ᱟᱨ ᱵᱟᱯᱮ ᱦᱮᱡ ᱞᱮᱱᱟ ᱮᱱᱛᱮᱱ᱾ ᱟᱨ ᱰᱩᱸᱵᱩᱜ ᱠᱚᱦᱚᱸ ᱟᱹᱰᱤ ᱰᱷᱮᱨ ᱜᱮᱞᱮ ᱰᱩᱸᱵᱩᱜ ᱯᱤᱴᱷᱟᱹ ᱞᱟᱜᱼᱟ᱾ ᱟᱨ ᱟᱞᱮ ᱢᱟ ᱚᱲᱟᱜ ᱨᱮᱢᱟ ᱠᱚᱢ ᱥᱚᱢ ᱜᱮᱭᱟᱞᱮ, ᱟᱨ ᱡᱚᱢ ᱦᱚᱸ ᱱᱟᱦᱟᱜ ᱵᱟᱞᱮ ᱡᱚᱢ ᱫᱟᱲᱮᱭᱟᱜᱼᱟ᱾ ᱟᱯᱮ ᱵᱟᱠᱷᱨᱟ ᱠᱚᱞᱮ ᱰᱩᱸᱵᱩᱜ ᱯᱤᱴᱷᱟᱹ ᱞᱟᱜ ᱛᱟᱦᱮᱸᱫ, ᱦᱟᱺᱰᱤ ᱞᱟᱜᱼᱟ ᱞᱮ, ᱟᱫᱚ ᱵᱟᱯᱮ ᱦᱮᱡ ᱞᱮᱱᱟ᱾ ᱟᱨ ᱴᱷᱤᱠ ᱜᱮᱭᱟ, ᱛᱚᱵᱮ ᱚᱱᱟ 2-3 ᱫᱤᱱ ᱛᱮᱦᱚᱸ ᱱᱟᱦᱟᱜ ᱡᱚᱢ ᱪᱟᱵᱟ ᱦᱩᱭᱩᱜᱼᱟ, ᱰᱩᱸᱵᱩᱜ ᱯᱤᱴᱷᱟᱹ ᱠᱚ ᱵᱟᱭ ᱪᱟᱵᱟᱜ ᱠᱷᱟᱱ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱛᱮᱦᱮᱧ ᱤᱧ ᱫᱚ ᱚᱠᱟ ᱥᱮᱫ ᱦᱚᱸ ᱱᱟᱦᱟᱜ ᱵᱟᱹᱧ ᱥᱮᱱ ᱞᱮᱱᱟ, ᱛᱮᱦᱮᱧ ᱫᱚ ᱚᱲᱟᱜ ᱠᱚᱨᱮ ᱜᱮ ᱱᱟᱦᱟᱜ ᱢᱤᱱᱟᱹᱧᱟ᱾ ᱵᱚᱞ ᱮᱱᱮᱡ ᱦᱚᱸ ᱡᱟᱹᱨᱤ ᱴᱟᱺᱰᱤ ᱛᱮᱦᱮᱧ ᱯᱷᱟᱭᱱᱮᱞ ᱠᱟᱱᱟ, ᱛᱮᱦᱮᱧ ᱵᱟᱹᱧ ᱥᱮᱱ ᱞᱮᱱᱟ᱾ ᱟᱨ ᱴᱷᱤᱠ ᱜᱮᱭᱟ, ᱛᱚᱵᱮ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾